ᱟᱨ ᱱᱚᱜᱼᱚ ᱱᱩᱭ ᱫᱚ ᱱᱟᱦᱟᱜ ᱚᱴᱳᱢᱮᱴᱤᱠ ᱵᱟᱞᱟ ᱠᱟᱱᱟᱭ ᱱᱚᱜᱼᱚ ᱱᱩᱭ ᱫᱚ᱾ ᱛᱚ ᱱᱩᱭ ᱫᱚᱭ ᱯᱟᱲᱟᱜ ᱠᱟᱱᱟ 35,000᱾ ᱟᱨ ᱠᱩᱞᱟᱨ ᱨᱮᱱᱟᱜ ᱫᱟᱢ ᱫᱚ ᱱᱟᱦᱟᱜ ᱦᱩᱭᱩᱜ ᱠᱟᱱᱟ 8,000᱾ ᱟᱨ ᱣᱟᱥᱤᱝ ᱢᱮᱥᱤᱱ ᱨᱮᱱᱟᱜ ᱫᱟᱢ ᱫᱚ ᱦᱩᱭᱩᱜ ᱠᱟᱱᱟ 14,000᱾ ᱵᱟᱱᱟᱨ ᱢᱮᱥᱟ ᱠᱟᱛᱮ ᱱᱟᱦᱟᱜ 22,000 ᱦᱩᱭᱩᱜ ᱠᱟᱱᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱛᱮ ᱵᱚᱦᱚᱲᱫᱟ ᱥᱮᱱ ᱵᱚᱱ ᱦᱮᱡ ᱟᱠᱟᱱᱟ᱾ ᱵᱚᱦᱚᱲᱫᱟ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱱᱤᱛᱚᱜ ᱢᱟ ᱱᱟᱦᱟᱜ ᱱᱚᱜᱼᱚᱭ ᱥᱤᱛᱩᱝ ᱫᱤᱱ ᱪᱟᱹᱞᱩ ᱟᱠᱟᱱᱟ᱾ ᱟᱫᱚ ᱠᱤᱪᱷᱩ ᱱᱟᱦᱟᱜ ᱠᱩᱞᱟᱨ ᱢᱤᱫᱴᱟᱝ ᱟᱨ ᱱᱟᱦᱟᱜ ᱣᱟᱥᱤᱝ ᱢᱮᱥᱤᱱ ᱱᱟᱦᱟᱜ ᱢᱮᱱᱚᱜᱚᱜ ᱠᱟᱱᱟ᱾ ᱟᱫᱚ ᱧᱮᱞᱮᱫᱼᱟ ᱵᱚᱱ ᱠᱩᱞᱟᱨ ᱪᱮᱫ ᱞᱮᱠᱟᱱᱟ ᱟᱨ ᱣᱟᱥᱤᱝ ᱢᱮᱥᱤᱱ ᱦᱚᱸ ᱪᱮᱫ ᱞᱮᱠᱟᱱᱟ᱾ ᱛᱚ ᱫᱮᱞᱟ ᱵᱚᱱ ᱧᱮᱞ ᱧᱚᱜ ᱞᱮᱜᱮ ᱢᱟᱲᱟᱝ ᱠᱩᱞᱟᱨ᱾ ᱱᱤᱜᱼᱤ ᱱᱤᱝᱠᱟᱹᱱᱤᱡ᱾ ᱠᱩᱞᱟᱨ ᱱᱚᱜᱼᱚ ᱱᱩᱭ, ᱱᱩᱜᱼᱩ ᱱᱩᱭ, ᱦᱳᱭ᱾ ᱥᱚᱠᱛᱚ ᱟᱣᱟᱡᱚᱜᱼᱟ ᱯᱟᱞᱮ᱾ ᱱᱚᱜᱼᱚᱭ ᱱᱟᱦᱟᱜ 8.5 ᱯᱟᱲᱟᱜ, 8.5᱾ ᱱᱩᱭ ᱫᱚ ᱪᱮᱫ ᱠᱳᱢᱯᱟᱱᱤ ᱨᱮᱱᱟᱜ ᱠᱟᱱᱟ? MC ᱠᱚᱭ᱾ 8,500᱾ ᱟᱨ ᱱᱚᱰᱮ ᱫᱚ ᱯᱷᱨᱤᱡᱽ ᱢᱮᱱᱟᱜᱼᱟ, ᱱᱚᱝᱠᱟ ᱛᱮᱦᱚᱸ ᱯᱷᱨᱤᱡᱽ, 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 ᱱᱚᱝᱠᱟ ᱛᱮ ᱯᱷᱨᱤᱡᱽ, ᱣᱟᱥᱤᱝ ᱢᱮᱥᱤᱱ᱾ ᱛᱚ ᱱᱚᱜᱼᱚ ᱱᱩᱭ ᱫᱚ ᱱᱟᱦᱟᱜ 10,000 ᱮ ᱯᱟᱲᱟᱜ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱱᱚᱜᱼᱚᱭ᱾ ᱟᱨ ᱱᱚᱜᱼᱚᱭ ᱛᱚᱨᱟ᱾ 10,000᱾ ᱟᱨ ᱱᱚᱜᱼᱚ ᱱᱩᱭ ᱫᱚ ᱱᱟᱦᱟᱜ ᱚᱴᱳᱢᱮᱴᱤᱠ ᱵᱟᱞᱟ ᱠᱟᱱᱟᱭ ᱱᱚᱜᱼᱚ ᱱᱩᱭ ᱫᱚ᱾ ᱛᱚ ᱱᱩᱭ ᱫᱚᱭ ᱯᱟᱲᱟᱜ ᱠᱟᱱᱟ 35,000᱾ ᱱᱚᱜᱼᱚ ᱱᱚᱝᱠᱟ ᱢᱮᱱᱟᱜᱼᱟ᱾ ᱚᱱᱮ ᱚᱱᱠᱟ᱾ ᱚᱱᱟ ᱟᱹᱪᱩᱨᱚᱜᱼᱟ᱾ ᱚᱱᱟ ᱟᱹᱪᱩᱨᱚᱜᱼᱟ᱾ ᱚᱱᱟ ᱫᱚ ᱦᱩᱭᱩᱜ ᱠᱟᱱᱟ 35,000᱾ ᱟᱨ ᱱᱚᱣᱟ ᱫᱚ 13-14 ᱥᱮᱫ ᱨᱮ ᱯᱟᱲᱟᱜᱼᱟ᱾ ᱚᱱᱟ ᱫᱚ ᱚᱴᱳᱢᱮᱴᱤᱠ ᱵᱟᱞᱟ ᱠᱟᱱᱟ᱾ ᱱᱚᱜᱼᱚ ᱱᱚᱝᱠᱟ᱾ ᱦᱳᱭ᱾ ᱚᱱᱠᱟ ᱢᱮᱱᱟᱜᱼᱟ, 35, ᱱᱩᱭ ᱫᱚ ᱛᱤᱱᱟᱹᱜ ᱪᱚᱝ, 14 15 ᱥᱮᱫ ᱨᱮ ᱯᱟᱲᱟᱜᱼᱟ᱾ ᱩᱱᱤ ᱟᱨ ᱢᱤᱫᱴᱟᱝ ᱵᱚᱱ ᱧᱮᱞᱮᱭᱟ᱾ ᱵᱨᱮᱱᱰᱮᱰ ᱠᱳᱢᱯᱟᱱᱤ ᱠᱟᱱ ᱜᱮᱭᱟ, ᱠᱳᱢᱯᱟᱱᱤ ᱫᱚ᱾ ᱫᱚ ᱦᱟᱸᱰᱮ ᱯᱩᱭᱥᱟᱹ ᱮᱢᱟᱭ ᱢᱮ᱾ ᱚᱲᱟᱜ ᱫᱚᱵᱚᱱ ᱟᱹᱜᱩ ᱠᱮᱜᱼᱟ᱾ ᱱᱚᱜᱼᱚᱭ ᱢᱤᱫᱴᱤᱡ ᱱᱟᱦᱟᱜ, ᱱᱚᱣᱟ ᱪᱮᱫ ᱠᱟᱱᱟ? ᱱᱚᱜᱼᱚᱭ ᱛᱟᱨᱟ ᱢᱤᱫᱴᱤᱡ ᱪᱮᱫ ᱠᱟᱱᱟ ᱱᱟᱦᱟᱜ ᱵᱚᱱ ᱧᱮᱞᱮᱜᱼᱟ᱾ ᱱᱚᱣᱟ ᱠᱷᱩᱞᱟᱹᱣ ᱢᱮ, ᱛᱩᱞ ᱢᱮ ᱢᱟᱹᱭ, ᱛᱩᱞ ᱢᱮ ᱞᱚᱜᱚᱱ᱾ ᱵᱟᱥ᱾ ᱦᱟᱯᱮ, ᱵᱟᱭ ᱜᱟᱱ ᱠᱟᱱᱟ᱾ ᱮᱴᱟᱜ ᱯᱟᱥᱴᱟ, ᱫᱮᱭᱟ ᱯᱟᱥᱴᱟ ᱵᱤᱱ ᱫᱮᱠᱷᱟᱣ ᱠᱮᱫ ᱫᱚ᱾ ᱮᱠ, ᱫᱩ, ᱛᱤᱱ, ᱪᱚᱞ᱾ ᱵᱟᱥ᱾ ᱱᱚᱣᱟ ᱢᱟ ᱚᱪᱚᱜ ᱧᱚᱜ ᱢᱮ᱾ ᱱᱚᱣᱟ ᱫᱚ ᱦᱩᱭᱩᱜ ᱠᱟᱱᱟ ᱣᱟᱥᱤᱝ ᱢᱮᱥᱤᱱ᱾ ᱪᱮᱫ ᱠᱚ ᱢᱮᱱᱟ? Washing machine. ᱞᱩᱜᱽᱲᱤ ᱥᱟᱯᱷᱟ᱾ ᱟᱨ ᱱᱚᱣᱟ ᱢᱤᱫ ᱫᱷᱟᱣ ᱵᱚᱱ ᱧᱮᱞᱟ, ᱱᱚᱣᱟ ᱪᱮᱫ ᱠᱟᱱᱟ? ᱮ ᱫᱮᱠᱷᱚ, ᱱᱚᱜᱼᱚᱭ ᱛᱚᱨᱟ ᱮᱢᱥᱤ ᱠᱚᱭ ᱠᱳᱢᱯᱟᱱᱤ ᱧᱩᱛᱩᱢ, ᱟᱨ ᱱᱚᱣᱟ ᱫᱚ ᱥᱟᱢᱥᱩᱝ᱾ ᱥᱩᱨ ᱠᱷᱚᱱ ᱵᱚᱱ ᱧᱮᱞ ᱧᱚᱜᱟ ᱪᱮᱫ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ᱾ ᱡᱷᱤᱡ ᱢᱮ᱾ ᱱᱚᱜᱼᱚᱭ ᱛᱟᱨᱟ ᱱᱚᱰᱮ ᱫᱚ ᱞᱩᱜᱽᱲᱤ ᱠᱷᱟᱸᱡᱚ ᱦᱩᱭᱩᱜᱼᱟ, ᱟᱨ ᱱᱚᱰᱮ ᱫᱚ ᱨᱚᱰᱚᱡ, ᱱᱚᱰᱮ ᱫᱚ ᱨᱚᱰᱚᱡ᱾ ᱥᱟᱢᱥᱩᱝ 8 ᱠᱮᱡᱤ, 8 ᱠᱮᱡᱤ ᱵᱟᱞᱟ ᱠᱟᱱᱟ᱾ ᱟᱨ ᱱᱚᱣᱟ ᱫᱚ ᱴᱟᱭᱢᱟᱨ ᱠᱟᱱᱟ, 5 ᱢᱤᱱᱤᱴ, 10 ᱢᱤᱱᱤᱴ, 15 ᱢᱤᱱᱤᱴ᱾ ᱣᱟᱥ ᱥᱤᱞᱮᱠᱴᱚᱨ, ᱚᱠᱟ ᱛᱤᱱᱟᱹᱜ ᱤᱭᱟᱹ ᱠᱟᱛᱮ, ᱱᱚᱨᱢᱟᱞ ᱪᱮ ᱦᱮᱵᱤ᱾ ᱟᱨ ᱱᱚᱣᱟ ᱫᱚ ᱦᱩᱭᱩᱜ ᱠᱟᱱᱟ ᱣᱟᱥᱤᱝ ᱰᱨᱮᱱ ᱞᱟᱹᱜᱤᱫ ᱛᱮ, ᱱᱚᱣᱟ ᱫᱚ ᱰᱨᱮᱱ ᱞᱟᱹᱜᱤᱫ᱾ ᱟᱨ ᱱᱚᱣᱟ ᱫᱚ ᱦᱩᱭᱩᱜ ᱠᱟᱱᱟ, ᱱᱚᱰᱮ ᱫᱚ ᱦᱩᱭᱩᱜ ᱠᱟᱱᱟ ᱨᱚᱰᱚᱡ ᱵᱟᱠᱷᱨᱟ᱾ ᱱᱚᱜᱼᱚ ᱱᱚᱝᱠᱟ᱾ ᱱᱚᱜᱼᱚᱭ ᱨᱚᱰᱚᱡ ᱵᱟᱠᱷᱨᱟ ᱱᱚᱜᱼᱚ ᱱᱚᱝᱠᱟ ᱧᱮᱞᱚᱜ ᱠᱟᱱᱟ᱾ ᱱᱚᱣᱟ ᱫᱚ ᱦᱩᱭᱩᱜ ᱠᱟᱱᱟ ᱮᱢᱥᱤ ᱠᱚᱭ ᱨᱮᱱᱟᱝ ᱠᱩᱞᱟᱨ᱾ ᱱᱚᱜᱼᱚᱭ ᱛᱟᱨᱟ ᱚᱱ ᱚᱯᱷ ᱦᱟᱭ᱾ ᱟᱨ ᱤᱭᱟᱹ ᱵᱟᱞᱟ ᱠᱟᱱᱟ, ᱯᱷᱮᱱ ᱵᱟᱞᱟ ᱠᱟᱱᱟ᱾ ᱚᱱᱮ ᱚᱱᱠᱟ, ᱦᱳᱭ, ᱯᱷᱮᱱ ᱢᱮᱱᱟᱜᱼᱟ ᱱᱚᱣᱟ ᱨᱮᱫᱚ᱾ ᱟᱨ ᱱᱚᱰᱮ ᱫᱟᱜ ᱫᱩᱞᱟᱜ, ᱟᱨ ᱪᱟᱠᱟ ᱣᱟᱞᱟ, ᱪᱟᱠᱟ ᱣᱟᱞᱟ ᱠᱟᱱᱟ᱾ ᱢᱤᱴᱷᱟ ᱞᱟᱹᱰᱩ ᱦᱟᱹᱴᱤᱧ ᱨᱮ ᱢᱮᱱᱟᱭᱟ ᱩᱱᱤ ᱫᱚ᱾ ᱞᱟᱹᱰᱩ ᱞᱮ ᱟᱹᱜᱩ ᱞᱮᱜᱼᱟ᱾ ᱱᱚᱣᱟ ᱫᱚ ᱵᱤᱞ ᱠᱟᱱᱟ, ᱱᱚᱜᱼᱚᱭ ᱛᱟᱨᱟ ᱵᱤᱞ᱾ ᱟᱨ ᱫᱚᱠᱟᱱ ᱧᱩᱛᱩᱢ ᱫᱚ ᱦᱩᱭᱩᱜ ᱠᱟᱱᱟ ᱩᱢᱟ ᱢᱳᱵᱟᱭᱤᱞ ᱮᱱᱰ ᱤᱞᱮᱠᱴᱨᱚᱱᱤᱠᱥ, ᱵᱚᱦᱚᱞᱫᱟ ᱵᱚᱥ ᱥᱴᱮᱱᱰ, ᱢᱚᱭᱩᱨᱵᱷᱚᱸᱡᱽ, ᱵᱚᱦᱚᱞᱫᱟ ᱨᱮᱱᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱣᱟᱨᱮᱱᱴᱤ ᱠᱟᱨᱰ ᱠᱟᱱᱟ ᱱᱟᱦᱟᱜ ᱠᱩᱞᱟᱨ ᱨᱮᱱᱟᱝ᱾ ᱟᱨ ᱠᱩᱞᱟᱨ ᱨᱮᱱᱟᱝ ᱫᱟᱢ ᱫᱚ ᱱᱟᱦᱟᱜ ᱦᱩᱭᱩᱜ ᱠᱟᱱᱟ 8000, ᱟᱨ ᱣᱟᱥᱤᱝ ᱢᱮᱥᱤᱱ ᱨᱮᱱᱟᱝ ᱫᱟᱢ ᱫᱚ ᱦᱩᱭᱩᱜ ᱠᱟᱱᱟ 14,000᱾ ᱵᱟᱱᱟᱨ ᱢᱮᱥᱟ ᱠᱟᱛᱮ ᱱᱟᱦᱟᱜ 22,000 ᱦᱩᱭᱩᱜ ᱠᱟᱱᱟ᱾ ᱟᱨ ᱜᱟᱹᱰᱤ ᱵᱷᱟᱲᱟ ᱫᱚ ᱱᱤᱡᱮᱨᱟᱜ ᱜᱮ᱾ ᱟᱨ ᱱᱚᱜᱼᱚᱭ ᱵᱮᱜᱽ ᱢᱤᱫᱴᱤᱡ ᱟᱹᱜᱩ ᱟᱠᱟᱱᱟ, ᱱᱚᱣᱟ ᱨᱮᱱᱟᱜ ᱫᱟᱢ ᱫᱚ ᱦᱩᱭᱩᱜ ᱠᱟᱱᱟ 400, 500 ᱴᱟᱠᱟ᱾ ᱦᱮᱸ ᱪᱚ, 500 ᱴᱟᱠᱟ᱾ ᱟᱭᱳ ᱠᱩᱞᱤ ᱮᱢ, ᱟᱭᱳ ᱞᱟᱹᱭ ᱫᱟᱲᱮᱭᱟᱜᱼᱟ᱾ ᱦᱮᱸ ᱪᱚ, 500 ᱴᱟᱠᱟ ᱫᱟᱢ᱾ 520᱾ 520᱾ 500 ᱟᱫᱚ᱾ ᱵᱟᱝ, 420᱾ ᱟᱨ ᱱᱚᱜᱼᱚᱭ ᱛᱚᱨᱟ ᱱᱚᱣᱟ ᱵᱮᱜᱽ ᱢᱤᱫᱴᱤᱡ ᱵᱚ ᱟᱹᱜᱩ ᱠᱮᱜᱼᱟ 420 ᱛᱮ ᱵᱤᱴᱤ ᱞᱟᱹᱜᱤᱫ᱾ ᱟᱨ ᱵᱚᱛᱚᱞ ᱠᱚ ᱥᱟᱢᱵᱟᱣ ᱩᱛᱟᱹᱨ ᱠᱮᱜᱼᱟ᱾ ᱟᱨ ᱩᱱᱤ ᱚᱱᱛᱮ ᱨᱮ ᱫᱚ ᱢᱮᱱᱟᱭᱟ, ᱱᱩᱠᱩ ᱱᱚᱱᱛᱮ ᱨᱮ᱾ ᱱᱚᱛᱮ ᱠᱚᱭᱚᱜ ᱧᱚᱜ ᱯᱮ᱾ ᱟᱨ ᱪᱮᱫ ᱞᱮᱠᱟ ᱵᱩᱡᱷᱟᱹᱜ ᱠᱟᱱᱟ ᱢᱮᱥᱤᱱ ᱟᱹᱜᱩ ᱠᱟᱛᱮ? ᱵᱮᱥ ᱜᱮ᱾ ᱱᱟᱯᱟᱭ? ᱱᱟᱯᱟᱭ ᱜᱮ᱾ ᱟᱹᱰᱤ ᱫᱤᱱ ᱯᱚᱨᱮ ᱞᱮ ᱟᱹᱜᱩ ᱠᱮᱫ ᱫᱚ᱾ ᱦᱳᱭ, ᱵᱮᱥ ᱜᱮ ᱵᱩᱡᱷᱟᱹᱜ ᱠᱟᱱᱟ᱾ ᱟᱨ ᱟᱭᱳ ᱵᱚᱱ ᱠᱩᱞᱤ ᱧᱚᱜᱟ, ᱪᱮᱫ ᱞᱮᱠᱟ ᱟᱭᱳ ᱵᱩᱡᱷᱟᱹᱣ ᱠᱮᱜᱼᱟ? ᱵᱮᱥ ᱜᱤᱧ ᱵᱩᱡᱷᱟᱹᱣ ᱠᱮᱜᱼᱟ, ᱨᱟᱹᱥᱠᱟᱹ ᱜᱮ᱾ ᱛᱤᱱᱟᱹᱜ ᱨᱟᱹᱥᱠᱟᱹ? ᱪᱮᱫ ᱠᱷᱟᱹᱛᱤᱨ ᱱᱟᱦᱟᱜ ᱵᱚᱱ ᱟᱹᱜᱩ ᱠᱮᱜᱼᱟ? ᱤᱭᱟᱹ ᱫᱚ ᱵᱟᱹᱧ ᱫᱟᱲᱮᱭᱟᱜᱼᱟ ᱱᱟᱦᱟᱜ ᱞᱟᱹᱴᱩᱣᱟᱜ ᱥᱟᱯᱷᱟ ᱠᱚ, ᱟᱫᱚ ᱚᱱᱟ ᱠᱷᱟᱱ ᱫᱚ ᱥᱚᱸᱜᱮ ᱥᱟᱝ ᱦᱩᱭ ᱜᱚᱫᱚᱜᱼᱟ᱾ ᱢᱮᱥᱤᱱ ᱛᱮ? ᱢᱮᱥᱤᱱ ᱛᱮᱫᱚ᱾ ᱟᱪᱪᱷᱟ, ᱦᱳᱭ ᱛᱚᱵᱮ ᱴᱷᱤᱠ ᱜᱮᱭᱟ ᱛᱚᱵᱮ᱾ ᱦᱳᱭ᱾ ᱟᱨ ᱞᱟᱹᱰᱩ ᱠᱚᱫᱚ ᱟᱹᱜᱩ ᱞᱮᱫᱼᱟ ᱪᱮ ᱵᱟᱝ? ᱟᱹᱜᱩ ᱞᱮᱫ ᱜᱮᱭᱟᱞᱮ᱾ ᱟᱹᱜᱩ ᱞᱮᱫ ᱜᱮᱭᱟᱹᱧ, ᱟᱫᱚᱞᱮ ᱦᱟᱹᱴᱤᱧ ᱵᱟᱲᱟ ᱜᱚᱫ ᱠᱮᱜᱼᱟ᱾ ᱚᱱᱮ ᱚᱱᱠᱟ ᱛᱚᱵᱮ ᱦᱳᱭ ᱞᱟᱹᱭ ᱠᱮᱜᱼᱟ᱾ ᱟᱨ ᱱᱚᱛᱮ ᱫᱚ ᱟᱞᱮ ᱞᱮ ᱥᱮᱴᱮᱨ ᱜᱚᱫ ᱮᱱᱟ, ᱤᱱᱟᱹ ᱯᱚᱨᱮ ᱯᱚᱨᱮ ᱠᱷᱟᱱ ᱜᱮ ᱫᱟᱜ ᱮ ᱧᱩᱨᱮᱜᱼᱟ ᱱᱚᱜᱼᱚ ᱱᱚᱝᱠᱟ᱾ ᱢᱟᱱᱮ ᱪᱮᱫ ᱩᱛᱩ ᱢᱟᱹᱭ? ᱟᱲᱟᱜ ᱟᱨ ᱟᱲᱟᱜ ᱫᱟᱹᱞ᱾ ᱟᱪᱪᱷᱟ, ᱴᱷᱤᱠ ᱜᱮᱭᱟ᱾ ᱩᱠᱩᱨ ᱫᱮᱠᱷᱟᱣ ᱧᱚᱜ ᱢᱮ ᱩᱛᱩ ᱛᱟᱢ᱾ ᱚ᱾ ᱯᱩᱨᱟᱹ ᱠᱚᱲᱟ᱾ ᱥᱤᱵᱤᱞ ᱠᱟᱱᱟ ᱪᱮ ᱵᱟᱝᱟ? ᱥᱤᱵᱤᱞ ᱠᱟᱱᱟ? ᱱᱚᱜᱼᱚ ᱱᱚᱝᱠᱟ ᱥᱤᱛᱩᱝ ᱦᱚᱸᱭ ᱥᱤᱛᱩᱝ ᱮᱜᱼᱟ ᱱᱚᱛᱮ, ᱧᱮᱞᱮᱫ ᱜᱮᱭᱟ ᱯᱮ, ᱟᱨ ᱫᱟᱜ ᱦᱚᱸᱭ ᱫᱟᱜᱮᱜᱼᱟ᱾ ᱵᱟᱹᱦᱩ ᱟᱨ ᱵᱟᱹᱵᱩ ᱛᱟᱹᱠᱤᱱ ᱫᱚ ᱯᱩᱨᱟᱹ ᱠᱤᱱ ᱪᱷᱩᱴᱟᱹᱣ ᱠᱟᱱᱟ ᱱᱩᱠᱤᱱ᱾ ᱜᱟᱯᱟ ᱱᱟᱦᱟᱜ ᱞᱤᱧ ᱥᱟᱯᱷᱟᱭᱟ ᱛᱚ᱾ ᱟᱨ ᱫᱟᱜᱮᱫ ᱫᱚ ᱮᱱᱠᱷᱟᱱ ᱞᱟᱭᱤᱱ ᱢᱟ ᱵᱟᱹᱱᱩᱜ ᱟᱹᱱᱤᱡ᱾ ᱱᱚᱜᱼᱚᱭ ᱫᱚᱦᱚ ᱜᱮᱞᱮ ᱫᱚᱦᱚ ᱠᱟᱜ ᱠᱟᱱᱟ, ᱟᱨ ᱜᱟᱯᱟ ᱱᱟᱦᱟᱜ ᱵᱚᱱ ᱵᱤᱰᱟᱹᱣᱟ ᱪᱮᱫ ᱞᱮᱠᱟ ᱥᱟᱯᱷᱟᱜ ᱠᱟᱱᱟ᱾ ᱟᱨ ᱚᱱᱮ ᱚᱱᱠᱟ ᱵᱚᱱ ᱟᱹᱜᱩ ᱠᱮᱜᱼᱟ᱾ ᱟᱹᱜᱩ ᱫᱚ ᱱᱟᱦᱟᱜ ᱣᱟᱥᱤᱝ ᱢᱮᱥᱤᱱ ᱢᱤᱫᱴᱟᱝ ᱵᱚᱱ ᱟᱹᱜᱩ ᱠᱮᱜᱼᱟ ᱟᱨ ᱠᱩᱞᱟᱨ ᱢᱤᱫᱴᱟᱝ᱾ ᱟᱨ ᱵᱟᱱᱟᱨ ᱛᱮᱫᱚ ᱱᱟᱦᱟᱜ ᱯᱟᱲᱟᱣᱮᱱᱟ 22,000᱾ ᱟᱨ ᱵᱮᱜᱽ ᱢᱤᱫᱴᱤᱡ ᱵᱚᱱ ᱟᱹᱜᱩ ᱠᱮᱜᱼᱟ, ᱵᱮᱜᱽ ᱯᱚᱨᱥ ᱵᱟᱨᱭᱟ, ᱯᱩᱭᱥᱟᱹ ᱥᱟᱢᱵᱟᱣ ᱞᱟᱹᱜᱤᱫ ᱯᱚᱨᱥ ᱟᱨ ᱵᱮᱜᱽ ᱵᱤᱴᱤ ᱞᱟᱹᱜᱤᱫ ᱥᱠᱩᱞ ᱪᱟᱞᱟᱜ ᱞᱟᱹᱜᱤᱫ ᱚᱱᱟ ᱢᱤᱫᱴᱤᱡ ᱵᱚᱱ ᱟᱹᱜᱩ ᱠᱮᱜᱼᱟ᱾ ᱚᱱᱠᱟ ᱫᱚ ᱱᱟᱦᱟᱜ ᱡᱚᱛᱚ ᱛᱮ ᱵᱤᱞ ᱞᱮᱱᱟ ᱯᱟᱠᱷᱟ ᱯᱟᱠᱷᱤ 25,000 ᱜᱟᱱ᱾ ᱟᱨ ᱱᱚᱜᱼᱚᱭ ᱱᱟᱦᱟᱜ ᱥᱟᱢᱥᱩᱝ ᱠᱳᱢᱯᱟᱱᱤ ᱵᱚᱱ ᱟᱹᱜᱩ ᱠᱟᱜᱼᱟ ᱟᱨ ᱦᱟᱱᱟ ᱢᱟ ᱮᱢᱥᱤ ᱠᱚᱭ᱾ ᱛᱚ ᱚᱱᱟ ᱠᱳᱢᱯᱟᱱᱤ ᱴᱷᱤᱠ ᱜᱮᱭᱟ ᱪᱮ ᱵᱟᱝ, ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚᱱ᱾ ᱡᱟᱦᱟᱸᱭ ᱠᱚᱵᱚᱱ ᱤᱭᱩᱡᱽ ᱮᱜᱼᱟ, ᱠᱩᱥᱤᱭᱟᱫᱟ ᱵᱚᱱ ᱪᱮ ᱵᱟᱝ, ᱚᱱᱟ ᱠᱚ ᱱᱟᱦᱟᱜ ᱠᱚᱢᱮᱱᱴ ᱠᱟᱛᱮ ᱞᱟᱹᱭ ᱯᱮ ᱛᱟᱵᱚᱱ᱾ ᱪᱮᱫ ᱞᱮᱠᱟ ᱚᱱᱮ ᱚᱱᱠᱟ ᱵᱚᱱ ᱦᱟᱛᱟᱣ ᱠᱮᱜᱼᱟ ᱣᱟᱥᱤᱝ ᱢᱮᱥᱤᱱ, ᱟᱨ ᱚᱱᱟ ᱪᱮᱫ ᱞᱮᱠᱟ ᱵᱩᱡᱷᱟᱹᱜ ᱠᱟᱱᱟ ᱱᱟᱦᱟᱜ ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱛᱮᱦᱮᱧ ᱢᱟ ᱱᱟᱦᱟᱜ ᱪᱟᱹᱞᱩ ᱵᱟᱭ ᱜᱟᱱᱚᱜ ᱠᱟᱱᱟ, ᱞᱟᱭᱤᱱ ᱵᱟᱹᱱᱩᱜ ᱛᱮ᱾ ᱟᱫᱚ ᱱᱟᱦᱟᱜ ᱞᱟᱭᱤᱱ ᱦᱩᱱᱟᱹᱝ ᱦᱮᱡ ᱠᱚᱜ ᱠᱷᱟᱱ ᱫᱚ ᱵᱤᱰᱟᱹᱣ ᱠᱮᱜᱼᱟ ᱵᱚᱱ, ᱧᱮᱞ ᱠᱮᱜᱼᱟ ᱵᱚᱱ ᱦᱩᱱᱟᱹᱝ ᱪᱮᱫ ᱞᱮᱠᱟ ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱪᱟᱹᱞᱩ ᱵᱤᱰᱟᱹᱣ ᱜᱚᱫ ᱠᱮᱜᱼᱟ ᱵᱚᱱ ᱦᱩᱱᱟᱹᱝ᱾ ᱟᱫᱚ ᱫᱟᱜᱮᱜᱼᱟ, ᱚᱱᱟ ᱤᱫᱤ ᱛᱮ ᱱᱟᱦᱟᱜ ᱵᱟᱹᱱᱩᱜ ᱟᱹᱱᱤᱡ᱾ ᱛᱚ ᱚᱱᱠᱟ ᱜᱮ ᱱᱟᱦᱟᱜ ᱟᱨᱦᱚᱸ ᱜᱟᱯᱟ ᱦᱟᱸᱜ ᱵᱞᱚᱜ ᱨᱮᱵᱚᱱ ᱧᱮᱞᱟ᱾ ᱛᱚ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱵᱟᱭ ᱵᱟᱭ᱾